ᱯᱟᱹᱦᱤᱞ ᱠᱩᱠᱞᱤ ᱫᱚ ᱦᱩᱭᱩᱜ ᱠᱟᱱᱟ ᱱᱚᱝᱠᱟ, ᱡᱮ ᱵᱟᱦᱮᱨ ᱨᱮᱱᱟᱜ ᱟᱹᱨᱤ ᱥᱮ ᱪᱟᱲᱟᱱ ᱟᱹᱨᱤ ᱚᱠᱟ ᱠᱚ ᱢᱮᱛᱟᱜᱼᱟ, ᱟᱨ ᱱᱤᱭᱟᱹ ᱟᱹᱨᱤ ᱨᱮᱱᱟᱜ ᱪᱟᱹᱨᱤᱛ ᱚᱞ ᱢᱮ ᱥᱮ ᱜᱟᱞᱚᱪ ᱢᱮ, ᱱᱚᱝᱠᱟ ᱠᱩᱠᱞᱤ ᱛᱟᱦᱮᱱᱟ᱾ ᱛᱟᱦᱞᱮ ᱚᱱᱟ ᱠᱩᱠᱞᱤ ᱨᱮᱱᱟᱜ ᱯᱟᱹᱦᱤᱞᱟᱜ ᱠᱩᱠᱞᱤ ᱫᱚ ᱦᱩᱭᱩᱜ ᱠᱟᱱᱟ ᱡᱮ ᱪᱟᱲᱟᱱ ᱟᱹᱨᱤ ᱥᱮ ᱵᱟᱦᱨᱮ ᱨᱮᱱᱟᱜ ᱟᱹᱨᱤ ᱚᱠᱟ ᱠᱚ ᱢᱮᱛᱟᱜᱼᱟ᱾ ᱛᱟᱦᱞᱮ ᱱᱤᱭᱟᱹ ᱫᱚ ᱚᱠᱟᱴᱟᱜ ᱠᱚ ᱢᱮᱛᱟᱜ ᱠᱟᱱᱟ? ᱡᱟᱦᱟᱸ ᱟᱹᱨᱤ ᱛᱟᱞᱟᱛᱮ ᱚᱛ ᱪᱮᱛᱟᱱ ᱨᱮᱱᱟᱜ ᱥᱮ ᱚᱛ ᱪᱮᱛᱟᱱ ᱨᱮ ᱦᱮᱲ ᱟᱠᱟᱱ, ᱚᱱᱟ ᱠᱚ ᱜᱮᱢᱮᱨ ᱟᱨ ᱥᱟᱧᱪᱟᱜ ᱠᱟᱱ, ᱚᱱᱟ ᱠᱟᱠᱷᱟᱱᱟᱜ ᱛᱮ ᱚᱛ ᱪᱮᱛᱟᱱ ᱱᱟᱱᱟ ᱦᱩᱱᱟᱹᱨ ᱚᱛ ᱢᱩᱴᱷᱟᱹᱱ ᱠᱚ ᱛᱮᱭᱟᱨᱚᱜ ᱠᱟᱱᱟ ᱥᱮ ᱥᱤᱨᱡᱟᱹᱜ ᱠᱟᱱᱟ, ᱚᱱᱟᱜᱮ ᱵᱟᱦᱮᱨ ᱟᱹᱨᱤ ᱠᱚ ᱢᱮᱛᱟᱜ ᱠᱟᱱᱟ᱾ ᱛᱟᱦᱞᱮ ᱵᱟᱦᱨᱮ ᱟᱹᱨᱤ ᱚᱠᱟ ᱠᱚ ᱢᱮᱛᱟᱜ ᱠᱟᱱᱟ, ᱚᱱᱟ ᱫᱚᱵᱚᱱ ᱜᱟᱞᱢᱟᱨᱟᱣ ᱠᱮᱫᱟ᱾ ᱱᱤᱛᱚᱜ ᱫᱚᱵᱚᱱ ᱧᱮᱞᱟ ᱛᱟᱦᱞᱮ ᱫᱚᱥᱟᱨᱟᱜ ᱠᱩᱠᱞᱤ ᱡᱮᱴᱟ ᱢᱮᱱᱟᱜ ᱠᱟᱫᱟ, ᱡᱮ ᱢᱮᱱ ᱠᱟᱫᱟ, ᱱᱚᱣᱟ ᱟᱹᱨᱤ ᱨᱮᱱᱟᱜ ᱪᱟᱹᱨᱤᱛ ᱠᱚ ᱚᱞ ᱢᱮ ᱥᱮ ᱜᱟᱞᱚᱪ ᱢᱮ, ᱚᱱᱟ ᱵᱚᱱ ᱧᱮᱞᱟ᱾ ᱛᱟᱦᱞᱮ ᱪᱟᱹᱨᱤᱛ ᱨᱮᱱᱟᱜ ᱥᱮ ᱪᱟᱹᱨᱤᱛ ᱠᱚᱫᱚ ᱦᱩᱭᱩᱜ ᱠᱟᱱᱟ ᱱᱚᱝᱠᱟ, ᱡᱮ ᱦᱚᱭ ᱯᱚᱭᱮᱱᱴ ᱵᱚᱱ ᱮᱢ ᱠᱷᱟᱡ ᱦᱚᱭᱛᱳ ᱯᱟᱹᱦᱤᱞ ᱯᱚᱭᱮᱱᱴ ᱵᱚᱱ ᱮᱢᱟ ᱥᱮ A ᱵᱚᱱ ᱮᱢᱟ, ᱱᱚᱝᱠᱟ ᱵᱚᱱ ᱮᱦᱚᱵ ᱤᱫᱤᱭᱟ᱾ ᱛᱟᱦᱞᱮ A B C ᱠᱚᱨᱮ ᱚᱱᱠᱟ ᱵᱚᱱ ᱮᱢ ᱤᱫᱤᱭᱟ, ᱵᱟᱠᱷᱟᱡ ᱚ ᱚᱛ ᱚ ᱚ ᱚᱱᱠᱟ ᱵᱚᱱ ᱚᱞ ᱤᱫᱤᱭᱟ, ᱟᱨ ᱵᱟᱠᱷᱟᱡ ᱫᱚ 1 2 3 ᱵᱚᱱ ᱚᱞ ᱤᱫᱤᱭᱟ, ᱥᱮ 1 2 3 4 ᱵᱚᱱ ᱚᱞ ᱤᱫᱤᱭᱟ᱾ ᱛᱟᱦᱞᱮ ᱱᱚᱝᱠᱟ ᱜᱮ ᱯᱟᱹᱦᱤᱞᱟᱜ ᱯᱚᱭᱮᱱᱴ ᱫᱚ ᱦᱩᱭᱩᱜ ᱠᱟᱱᱟ, ᱱᱚᱣᱟ ᱫᱚ ᱢᱤᱫᱴᱟᱝ ᱞᱤᱪᱟᱹᱲ ᱦᱚᱨᱟ ᱠᱟᱱᱟ᱾ ᱫᱚᱥᱟᱨᱟᱜ ᱫᱚ ᱦᱩᱭᱩᱜ ᱠᱟᱱᱟ, ᱱᱚᱣᱟ ᱦᱚᱨᱟ ᱫᱟᱜ ᱥᱟᱶᱛᱮ ᱥᱮ ᱱᱚᱣᱟ ᱦᱚᱨᱟ ᱫᱚ ᱩᱥᱟᱹᱨᱟ ᱫᱚ ᱵᱟᱝ ᱵᱩᱡᱷᱟᱹᱜᱼᱟ, ᱥᱮ ᱜᱤᱛᱤᱞ ᱴᱟᱺᱰᱤ ᱨᱮᱱᱟᱜ ᱵᱟᱹᱞᱤᱭᱟᱹᱲᱤ ᱵᱟᱫ ᱠᱟᱛᱮ ᱡᱚᱛᱚ ᱠᱚᱜᱮ ᱟᱹᱰᱤ ᱩᱥᱟᱹᱨᱟ ᱫᱚ ᱵᱟᱝ ᱵᱩᱡᱷᱟᱹᱜᱼᱟ᱾ ᱢᱟᱱᱮ ᱜᱤᱛᱤᱞ ᱴᱟᱺᱰᱤ ᱨᱮᱫᱚ ᱦᱚᱭᱛᱳ ᱢᱤᱫ ᱫᱤᱱ ᱨᱮᱜᱮ ᱢᱩᱴᱷᱟᱹᱱ ᱠᱚ, ᱚᱛ ᱢᱩᱴᱷᱟᱹᱱ ᱠᱚ ᱵᱚᱫᱚᱞ ᱵᱚᱱ ᱧᱮᱞ ᱧᱟᱢᱟ, ᱠᱤᱱᱛᱩ ᱮᱴᱟᱜ ᱴᱚᱴᱷᱟ ᱨᱮᱱᱟᱜ ᱫᱚ, ᱡᱟᱦᱟᱸ ᱚᱛ ᱴᱚᱴᱷᱟ ᱥᱮ ᱟᱨᱮᱞ ᱴᱚᱴᱷᱟ ᱠᱚᱨᱮᱱᱟᱜ, ᱚᱱᱠᱟ ᱫᱚ ᱥᱚᱴ ᱠᱚᱨᱮ ᱢᱤᱫ ᱫᱤᱱ ᱨᱮᱫᱚ ᱵᱟᱵᱚᱱ ᱧᱮᱞ ᱧᱟᱢᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱡᱟᱦᱟᱱᱟᱜ ᱚᱛ ᱢᱩᱴᱷᱟᱹᱱ ᱛᱮᱭᱟᱨᱚᱜ ᱠᱟᱱᱟ, ᱚᱱᱟ ᱠᱚᱫᱚ ᱥᱮᱫᱟᱭ ᱡᱮᱴᱟ ᱛᱟᱦᱮᱸ ᱠᱟᱱᱟ, ᱚᱱᱟ ᱠᱚᱫᱚ ᱵᱟᱹᱭ ᱵᱟᱹᱭ ᱛᱮ ᱦᱮᱲ ᱠᱟᱛᱮ ᱚᱱᱟ ᱫᱚ ᱚᱛ ᱪᱮᱛᱟᱱ ᱨᱮᱜᱮ ᱫᱚᱦᱚ ᱦᱚᱴᱚ ᱠᱟᱜᱼᱟ᱾ ᱯᱩᱱᱟᱜ ᱫᱚ ᱯᱚᱭᱮᱱᱴ ᱫᱚ ᱦᱩᱭᱩᱜ ᱠᱟᱱᱟ, ᱱᱚᱣᱟ ᱦᱚᱨᱟ ᱫᱚ ᱫᱷᱟᱹᱨᱛᱤ ᱨᱮᱱᱟᱜ ᱜᱚᱴᱟ ᱴᱚᱴᱷᱟ ᱨᱮᱜᱮ ᱧᱮᱞᱚᱜᱼᱟ᱾ ᱢᱚᱬᱮᱭᱟᱜ ᱫᱚ ᱦᱩᱭᱩᱜ ᱠᱟᱱᱟ, ᱱᱚᱣᱟ ᱠᱟᱹᱢᱤ ᱦᱚᱨᱟ ᱨᱮ ᱥᱮᱞᱮᱫ ᱠᱚ, ᱡᱮᱞᱮᱠᱟ ᱯᱩᱵ ᱰᱷᱟᱹᱣ, ᱱᱟᱹᱭ, ᱟᱨᱮᱞ ᱥᱟᱜᱟᱲ, ᱦᱚᱭ, ᱫᱚᱨᱭᱟ ᱦᱮᱞᱠᱟᱣ ᱟᱨ ᱚᱛ ᱫᱟᱜ ᱠᱚ ᱮᱢᱟᱱ ᱠᱚᱠᱚ ᱛᱟᱦᱮᱱᱟ᱾ ᱛᱩᱨᱩᱭᱟᱜ ᱫᱚ ᱦᱩᱭᱩᱜ ᱠᱟᱱᱟ, ᱢᱚᱫᱽᱫᱷᱟᱠᱚᱨᱥᱚᱱ ᱵᱮᱜᱚᱨ ᱵᱟᱹᱠᱤ ᱫᱟᱲᱮ ᱠᱚᱫᱚ ᱠᱚ ᱦᱩᱭᱩᱜ ᱠᱟᱱᱟ ᱦᱚᱭ ᱟᱴᱟᱞ ᱟᱨ ᱵᱮᱲᱟ᱾ ᱮᱭᱟᱭᱟᱜ ᱫᱚ ᱦᱩᱭᱩᱜ ᱠᱟᱱᱟ, ᱵᱤᱥᱮᱥ ᱠᱟᱭᱛᱮ ᱚᱛ ᱚᱵᱚᱨ ᱟᱨᱛᱟ ᱟᱹᱨᱤ ᱛᱟᱞᱟᱛᱮ ᱚᱛ ᱠᱚ ᱥᱚᱢᱟᱱ ᱟᱛᱟᱨᱚᱜᱼᱟ᱾ ᱚᱨᱛᱷᱟᱛ ᱱᱩᱠᱤᱱ ᱵᱟᱨᱭᱟ ᱟᱹᱨᱤ ᱜᱮ, ᱚᱛ ᱚᱵᱚᱨ ᱟᱨ ᱟᱨᱛᱟ, ᱱᱩᱠᱤᱱ ᱛᱟᱞᱟ ᱛᱮᱜᱮ ᱦᱮᱲᱚᱜᱼᱟ ᱟᱨ ᱡᱟᱣᱨᱟ ᱠᱟᱛᱮ ᱞᱩᱯᱟᱜ ᱠᱚᱭ ᱯᱮᱨᱮᱡᱟ᱾ ᱤᱨᱟᱹᱞᱟᱜ ᱫᱚ ᱦᱩᱭᱩᱜ ᱠᱟᱱᱟ, ᱱᱚᱣᱟ ᱦᱚᱨᱟᱛᱮ ᱥᱮᱫᱟᱭᱟᱜ ᱦᱮᱲ ᱠᱟᱛᱮ ᱱᱟᱣᱟ ᱚᱛ ᱢᱩᱴᱷᱟᱹᱱᱮ ᱛᱮᱭᱟᱨᱟ᱾ ᱛᱟᱦᱞᱮ ᱱᱤᱱᱟᱹᱜ ᱜᱟᱱ ᱜᱮ ᱱᱤᱭᱟᱹ ᱪᱟᱹᱨᱤᱛ ᱨᱮᱱᱟᱜ ᱫᱚ, ᱱᱤᱭᱟᱹ ᱠᱩᱠᱞᱤ ᱨᱮᱱᱟᱜ ᱫᱚ, ᱱᱤᱭᱟᱹ ᱢᱟᱱ ᱫᱚ ᱱᱤᱱᱟᱹᱜ ᱜᱟᱱ ᱵᱚᱱ ᱚᱞ ᱢᱟ᱾